ᱡᱚᱦᱟᱨ ᱜᱮ ᱜᱟᱛᱮ ᱠᱚ, ᱛᱮᱦᱮᱧ ᱫᱚ ᱟᱯᱮ ᱛᱟᱞᱟᱨᱮ ᱟᱨᱦᱚᱸ ᱠᱟᱹᱴᱤᱡ ᱢᱟᱪᱷᱟ ᱵᱞᱚᱜ ᱟᱹᱜᱩ ᱠᱟᱛᱮᱧ ᱥᱮᱴᱮᱨ ᱠᱟᱱᱟ᱾ ᱱᱚᱜᱼᱚᱭ ᱱᱤᱛᱚᱜ ᱯᱮ ᱧᱮᱞᱮᱫ ᱠᱟᱱ ᱜᱮᱭᱟ 5:30 ᱴᱟᱭᱤᱢ᱾ ᱛᱚ ᱚᱲᱟᱜ ᱨᱮᱱᱟᱜ ᱡᱚᱛᱚ ᱠᱟᱹᱢᱤ ᱠᱚ ᱥᱟᱹᱛ ᱵᱟᱲᱟᱣ ᱠᱟᱱᱟ᱾ ᱟᱨ ᱛᱮᱦᱮᱧ ᱟᱞᱮ ᱥᱮᱫ ᱛᱤᱱᱟᱹᱜ ᱠᱟᱡᱟᱠ ᱮ ᱥᱤᱛᱩᱝ ᱠᱟᱫᱟ᱾ ᱛᱚ ᱥᱤᱛᱩᱝ ᱫᱟᱭ ᱠᱤᱪᱷᱩ ᱫᱤᱱ ᱠᱷᱚᱡ ᱜᱮ, ᱟᱨ ᱛᱮᱦᱮᱧ ᱫᱚ ᱱᱚᱜᱼᱚᱭ 5:30 ᱨᱮᱜᱮ ᱱᱤᱱᱟᱹᱜ ᱨᱟᱸᱜᱟᱣ ᱪᱟᱸᱫᱚᱭ ᱨᱟᱠᱟᱵ ᱠᱟᱱᱟ᱾ ᱟᱨ ᱛᱮᱦᱮᱧ ᱫᱚ ᱟᱞᱮ ᱵᱟᱜᱟᱱ ᱨᱮ ᱠᱟᱹᱢᱤ ᱪᱟᱞᱟᱜ ᱠᱟᱱᱟ᱾ ᱟᱨ ᱱᱚᱜᱼᱚᱭ ᱱᱚᱣᱟ ᱯᱟᱥᱮᱧ ᱩᱫᱩᱜ ᱟᱯᱮ ᱠᱟᱱᱟ᱾ ᱱᱚᱸᱰᱮ ᱱᱚᱜᱼᱚᱭ ᱯᱟᱹᱛᱤ ᱠᱚ ᱥᱤᱫ ᱫᱟ᱾ ᱛᱚ ᱥᱤᱫ ᱫᱚ ᱯᱮ ᱫᱤᱱ ᱠᱷᱚᱡ ᱠᱚ ᱥᱤᱫ ᱫᱟ, ᱵᱟᱠᱚ ᱪᱟᱵᱟᱣ ᱠᱟᱫᱟ᱾ ᱟᱨ ᱮᱛᱚ ᱜᱟᱱ ᱜᱮ ᱥᱤᱛᱩᱝ ᱠᱟᱱᱟ, 9ᱴᱟ ᱛᱮᱜᱮ ᱠᱚ ᱵᱷᱟᱜᱟᱜ ᱠᱟᱱᱟ᱾ ᱟᱨ ᱱᱚᱜᱼᱚ ᱱᱚᱣᱟ ᱯᱟᱥᱮ ᱨᱮ ᱱᱚᱜᱼᱚᱭ ᱜᱟᱹᱪᱷᱤ ᱞᱮ ᱟᱯᱷᱚᱨ ᱠᱟᱫᱟ᱾ ᱥᱟᱢᱱᱮ ᱡᱮᱦᱮᱛᱩ ᱦᱩᱲᱩ ᱨᱚᱦᱚᱭ ᱫᱤᱱ ᱦᱤᱡᱩᱜᱚᱜ ᱠᱟᱱᱟ, ᱛᱚ ᱱᱚᱣᱟ ᱜᱟᱹᱪᱷᱤ ᱯᱨᱟᱭ 8 ᱫᱤᱱ ᱦᱩᱭᱱᱟ ᱟᱯᱷᱚᱨ ᱠᱟᱛᱮᱫ᱾ ᱟᱨ ᱱᱚᱜᱼᱚ ᱱᱚᱣᱟ ᱯᱟᱥᱮᱧ ᱩᱫᱩᱜ ᱟᱯᱮ ᱠᱟᱱᱟ, ᱱᱚᱛᱮ ᱦᱚᱸ ᱱᱚᱜᱼᱚᱭ ᱠᱚ ᱥᱤᱫ ᱮᱫ ᱠᱟᱱᱟ᱾ ᱛᱚ ᱟᱹᱰᱤ ᱥᱟᱸᱜᱮ ᱜᱮᱠᱚ ᱦᱮᱡ ᱠᱟᱱᱟ᱾ ᱟᱨ ᱛᱮᱦᱮᱧ ᱜᱮ ᱞᱟᱥᱴ ᱦᱚᱭᱛᱳ ᱠᱚ ᱥᱤᱫ ᱪᱟᱵᱟᱭᱟ, ᱪᱮᱫᱟᱜ ᱥᱮ ᱯᱮ ᱫᱤᱱ ᱦᱩᱭᱱᱟ ᱥᱤᱫ᱾ ᱟᱨ ᱱᱚᱜᱼᱚ ᱱᱚᱣᱟ ᱟᱲᱮ ᱨᱮᱱᱟᱜ ᱜᱟᱹᱪᱷᱤ ᱫᱚ ᱢᱤᱫ ᱫᱤᱱ ᱯᱚᱨᱮ ᱟᱯᱷᱚᱨ ᱦᱩᱭ ᱠᱟᱱᱟ, ᱚᱱᱟᱛᱮ ᱱᱚᱜᱼᱚᱭ ᱠᱚᱢ ᱜᱮ ᱧᱮᱞᱚᱜ ᱠᱟᱱᱟ ᱡᱟᱱᱟᱢ᱾ ᱟᱨ ᱱᱚᱜᱼᱚᱭ ᱯᱩᱨᱩᱵ ᱯᱟᱥᱮ ᱨᱮᱱᱟᱜ ᱦᱚᱸ ᱧᱮᱞᱚᱜ ᱠᱟᱱ ᱜᱮᱭᱟ᱾ ᱛᱚ ᱜᱟᱹᱪᱷᱤ ᱞᱮ ᱟᱯᱷᱚᱨ ᱠᱟᱫᱟ, ᱩᱱ ᱦᱤᱞᱳᱜ ᱠᱷᱚᱡ ᱫᱟᱜ ᱜᱮ ᱵᱟᱭ ᱧᱟᱢ ᱠᱟᱫᱟ, ᱟᱹᱰᱤ ᱠᱟᱡᱟᱠ ᱥᱤᱛᱩᱝ᱾ ᱛᱚ ᱴᱟᱭᱤᱢ ᱡᱚᱠᱷᱚᱱ ᱧᱟᱢᱚᱜ ᱠᱟᱱᱟ ᱵᱤᱠᱮᱞ ᱵᱮᱞᱟ, ᱛᱚᱠᱷᱚᱱ ᱢᱚᱴᱚᱨ ᱛᱮ ᱮᱠᱴᱩ ᱮᱠᱴᱩ ᱫᱟᱜ ᱠᱟᱛᱮ ᱞᱚᱦᱚᱫ ᱦᱩᱭᱩᱜ ᱠᱟᱱᱟ᱾ ᱛᱚ ᱛᱚᱠᱷᱚᱱ ᱜᱮ ᱮᱠᱴᱩ ᱜᱟᱹᱪᱷᱤ ᱢᱚᱡᱽ ᱧᱚᱜ ᱧᱮᱞᱚᱜ ᱠᱟᱱᱟ᱾ ᱟᱨ ᱱᱚᱜᱼᱚ ᱱᱚᱣᱟ ᱠᱟᱱᱴᱷᱟᱲ ᱫᱟᱨᱮ ᱱᱤᱭᱟᱹ ᱵᱟᱨ ᱟᱹᱰᱤ ᱠᱟᱡᱟᱠ ᱠᱟᱱᱴᱷᱟᱲ ᱡᱚ ᱠᱟᱱᱟ᱾ ᱟᱨ ᱱᱚᱣᱟᱴᱟᱜ ᱠᱟᱱᱴᱷᱟᱲ ᱫᱟᱨᱮ ᱨᱮᱫᱚ ᱯᱩᱱᱭᱟ ᱜᱮ ᱡᱚ ᱠᱟᱱᱟ᱾ ᱛᱚ ᱢᱤᱫ ᱫᱷᱚᱢ ᱛᱮᱱᱟᱜ ᱨᱚᱦᱚᱭ ᱠᱟᱱᱴᱷᱟᱲ ᱠᱟᱱ ᱜᱮᱭᱟ, ᱛᱚᱵᱩ ᱢᱤᱫᱴᱮᱡ ᱨᱮᱫᱚ ᱟᱹᱰᱤ ᱠᱟᱡᱟᱠ ᱜᱮ ᱡᱚᱜ ᱠᱟᱱᱟ᱾ ᱛᱚ ᱛᱤᱦᱤᱧ ᱯᱨᱟᱭ 3 ᱵᱚᱪᱷᱚᱨ ᱦᱩᱭᱱᱟ ᱱᱚᱣᱟ ᱯᱟᱥᱮ ᱨᱮᱱᱟᱜ ᱠᱟᱱᱴᱷᱟᱲ ᱡᱮᱠᱷᱟᱱᱮ ᱵᱮᱥᱤ ᱜᱮ ᱡᱚ ᱟᱠᱟᱱ, ᱛᱚ ᱚᱱᱟ ᱫᱚ ᱟᱹᱰᱤ ᱫᱤᱱ ᱠᱷᱚᱡ ᱜᱮ ᱡᱚᱜ ᱠᱟᱱᱟ᱾ ᱛᱚ ᱱᱚᱜᱼᱚᱭ ᱱᱤᱛᱚᱜ ᱧᱮᱞ ᱯᱮ ᱛᱤᱱᱟᱹᱜ ᱜᱟᱱ ᱯᱟᱹᱛᱤ ᱠᱚ ᱟᱹᱜᱩ ᱡᱟᱣᱨᱟ ᱟᱠᱟᱫᱟ᱾ ᱟᱨ ᱡᱚᱠᱷᱚᱱ ᱠᱚ ᱩᱰᱩᱝ ᱫᱟ ᱛᱚᱠᱷᱚᱱ ᱯᱨᱟᱭ 9ᱴᱟ ᱵᱟᱡᱟᱣ ᱠᱟᱱᱟ᱾ ᱛᱚ ᱟᱯᱮ ᱥᱟᱱᱟᱢ ᱠᱚ ᱱᱚᱣᱟ ᱵᱷᱤᱰᱤᱭᱳ ᱪᱮᱫ ᱞᱮᱠᱟ ᱯᱮ ᱧᱮᱞ ᱠᱮᱫᱟ, ᱠᱚᱢᱮᱱᱴ ᱠᱟᱛᱮ ᱯᱮ ᱵᱟᱰᱟᱭ ᱦᱚᱪᱚᱧᱟ᱾